ᱫᱚ ᱴᱟᱺᱰᱤ ᱫᱤᱥᱚᱢ ᱯᱮᱲᱟ ᱛᱟᱞᱮ ᱦᱟᱹᱛᱤ ᱤᱡ ᱵᱟᱠᱚ ᱧᱮᱞ ᱟᱠᱟᱫᱼᱟ᱾ ᱧᱮᱧᱮᱞ ᱞᱮ ᱟᱹᱜᱩ ᱟᱠᱟᱫ ᱠᱚᱣᱟ ᱯᱟᱲᱛᱮ᱾ ᱚᱸᱰᱮ ᱯᱚᱠᱟ ᱚᱴᱚ ᱟᱠᱟᱫᱼᱟᱭ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱥᱮ ᱱᱟᱯᱟᱭ ᱨᱮᱯᱮ ᱛᱟᱦᱮᱸ ᱠᱚᱜᱼᱟ, ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱨ ᱛᱮᱦᱮᱧ ᱫᱚ ᱵᱩᱨᱩ ᱥᱮᱫ ᱠᱷᱚᱱ ᱥᱟᱹᱜᱩᱱ ᱫᱟᱨᱟᱢ ᱦᱩᱭᱩᱜ ᱠᱟᱱᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱵᱩᱨᱩ ᱨᱮ ᱢᱮᱱᱟᱜ ᱞᱮᱭᱟ, ᱟᱬᱜᱟᱛ ᱨᱮᱞᱮ ᱦᱮᱡ ᱟᱠᱟᱱᱟ᱾ ᱦᱚᱞᱟᱧ ᱞᱟᱹᱭᱟᱫ ᱯᱮ ᱛᱟᱦᱮᱱᱟ, ᱢᱟᱢᱚ ᱚᱲᱟᱜ ᱠᱷᱚᱱ ᱠᱚ ᱦᱮᱡ ᱟᱠᱟᱱᱟ, ᱴᱟᱺᱰᱤ ᱫᱤᱥᱚᱢ ᱠᱩᱲᱤ ᱠᱚ ᱦᱮᱡ ᱟᱠᱟᱱᱟ ᱥᱟᱠᱟᱢ ᱦᱮᱡ᱾ ᱟᱫᱚ ᱩᱱᱠᱩ ᱜᱤᱧ ᱟᱹᱜᱩ ᱟᱠᱟᱫ ᱠᱚᱣᱟ ᱤᱧ᱾ ᱟᱨ ᱱᱤᱛᱚᱜ ᱦᱟᱱᱛᱮ ᱨᱮ ᱢᱮᱱᱟᱭᱟ ᱦᱤᱞᱤ ᱵᱟᱹᱦᱩ, ᱢᱟᱨᱟᱝ ᱫᱟᱹᱭ, ᱟᱨ ᱱᱚᱛᱮ ᱨᱮ ᱢᱮᱱᱟᱭᱟ ᱢᱟᱢᱟ ᱟᱭᱳ, ᱟᱨ ᱦᱟᱱᱛᱮ ᱨᱮ ᱢᱮᱱᱟᱭᱟ ᱫᱟᱹᱭ᱾ ᱟᱨ ᱱᱤᱛᱚᱝ ᱫᱚ ᱱᱟᱦᱟᱜ ᱩᱱᱟᱹᱜ ᱫᱚ ᱱᱟᱦᱟᱜ ᱵᱟᱹᱧ ᱨᱚᱯᱚᱲ ᱦᱚᱪᱚᱭᱮᱫ ᱯᱮᱭᱟ᱾ ᱟᱨ ᱟᱹᱣᱨᱤ ᱥᱤᱛᱩᱝ ᱛᱮ ᱦᱚᱨᱚᱵᱚᱨᱚ ᱦᱮᱡ ᱜᱚᱫᱟᱞᱮ ᱨᱮᱭᱟᱲ ᱨᱮᱭᱟᱲ, ᱟᱨ ᱥᱤᱛᱩᱝ ᱞᱮᱠᱷᱟᱱ ᱫᱚ ᱨᱩᱣᱟᱹᱲ ᱡᱚᱝᱟᱜ ᱟᱞᱮ᱾ ᱫᱟᱠᱟ ᱦᱚᱸ ᱵᱟᱞᱮ ᱡᱚᱢ ᱛᱚᱨᱟ ᱠᱟᱜᱼᱟ, ᱪᱟ ᱠᱚ ᱧᱩ ᱟᱛᱮ ᱞᱮ ᱦᱮᱡ ᱟᱠᱟᱱᱟ᱾ ᱟᱨ ᱛᱤᱱᱟᱹᱜ ᱜᱟᱱ ᱱᱟᱦᱟᱜ ᱚᱠᱚᱭ ᱞᱮ ᱦᱮᱡᱮᱜᱼᱟ, ᱡᱚᱛᱚ ᱦᱚᱲ ᱵᱚᱨᱟ ᱞᱮ ᱟᱹᱜᱩ ᱡᱚᱝ ᱟᱠᱟᱱᱟ᱾ ᱤᱧ ᱦᱚᱸ ᱱᱚᱜᱼᱚᱭ ᱛᱟᱨᱟ ᱢᱟᱨᱟᱝ ᱚᱠᱚᱡᱟᱜ ᱵᱚᱨᱟ᱾ ᱟᱨ ᱛᱤᱱᱟᱹᱜ ᱞᱚᱜᱚᱱ ᱱᱟᱦᱟᱜ ᱞᱮ ᱯᱮᱨᱮᱡᱮᱜᱼᱟ, ᱟᱨ ᱚᱠᱚᱭ ᱰᱷᱮᱨ ᱞᱮ ᱦᱮᱡᱮᱜᱼᱟ, ᱚᱱᱟ ᱦᱚᱸ ᱱᱟᱦᱟᱜ ᱤᱧ ᱫᱮᱠᱷᱟᱣ ᱟᱯᱮᱭᱟ᱾ ᱪᱚᱞᱚ ᱴᱷᱤᱠ ᱜᱮᱭᱟ, ᱵᱷᱤᱰᱤᱭᱳ ᱨᱮ ᱱᱟᱦᱟᱜ ᱠᱚᱱᱴᱤᱱᱤᱭᱩ ᱨᱮ ᱛᱟᱦᱮᱱ ᱢᱟ ᱛᱟᱵᱚ᱾ ᱟᱨ ᱦᱟᱣ ᱠᱚ ᱱᱟᱦᱟᱜ ᱛᱤᱱᱟᱹᱜ ᱜᱟᱱ ᱞᱮ ᱠᱚᱴᱟ ᱛᱟᱨᱟᱭᱮᱫ ᱠᱚᱣᱟ, ᱚᱱᱟ ᱠᱚᱦᱚᱸ ᱱᱟᱦᱟᱜ ᱤᱧ ᱫᱮᱠᱷᱟᱣ ᱟᱯᱮᱭᱟ᱾ ᱱᱩᱠᱩ ᱱᱟᱦᱟᱜ ᱤᱧ ᱠᱚᱴᱟ ᱟᱠᱚᱣᱟ ᱴᱟᱺᱰᱤ ᱫᱤᱥᱚᱢ ᱠᱚ᱾ ᱦᱳᱭ ᱪᱮ? ᱴᱷᱤᱠ ᱜᱮᱭᱟ, ᱤᱱᱟᱹᱜ ᱜᱮᱵᱚ ᱨᱚᱯᱚᱲᱟ᱾ ᱦᱮᱸ? ᱪᱚᱴ ᱠᱷᱚᱱ ᱯᱷᱮᱰ᱾ ᱦᱳᱭ, ᱱᱚᱜᱼᱚ ᱱᱚᱝᱠᱟ ᱥᱟᱠᱟᱢ ᱠᱚ ᱢᱮᱱᱟᱜᱼᱟ᱾ ᱵᱟᱭ ᱠᱮᱴᱮᱡ ᱟᱠᱟᱱᱟ? ᱠᱮᱴᱮᱡ ᱟᱠᱟᱱᱟ᱾ ᱟᱞᱮ ᱫᱚᱢᱮ ᱥᱟᱠᱟᱢ ᱠᱷᱟᱱ ᱦᱩᱭᱮᱱᱟ᱾ ᱴᱟᱺᱰᱤ ᱫᱤᱥᱚᱢ ᱨᱮᱱ ᱫᱚ ᱡᱟᱦᱟᱸ ᱞᱮᱠᱟᱱᱟᱜ ᱜᱮ ᱥᱟᱠᱟᱢ ᱠᱷᱟᱱ ᱫᱚ ᱦᱩᱭᱮᱱᱟ᱾ ᱤᱧ ᱦᱚᱸ ᱛᱟᱦᱮᱱ ᱚᱱᱠᱟ ᱜᱮ ᱡᱟᱶᱟᱭ ᱧᱚᱜ ᱟᱛᱮᱱ ᱱᱤᱛᱚᱜ ᱥᱟᱠᱟᱢᱤᱧ ᱵᱟᱪᱷᱟᱣ ᱠᱟᱱᱟ᱾ ᱥᱟᱠᱟᱢᱤᱧ ᱵᱟᱪᱷᱟᱣ ᱠᱟᱱᱟ᱾ ᱟᱯᱮ ᱚᱠᱟ ᱥᱮᱫ ᱤᱧ ᱵᱚᱞᱚᱱᱟ ᱤᱧ ᱫᱚ? ᱱᱚᱛᱮ, ᱦᱮᱸ᱾ ᱴᱟᱺᱰᱤ ᱫᱤᱥᱚᱢ ᱠᱚᱲᱟ ᱫᱚ ᱵᱟᱹᱧ ᱧᱟᱢ ᱞᱮᱫ ᱠᱚᱫᱚ᱾ ᱢᱮᱨᱚᱢ ᱞᱮᱠᱟᱞᱮ ᱵᱚᱞᱚ ᱟᱠᱟᱱᱟ ᱯᱩᱱ ᱦᱚᱲ ᱯᱩᱨᱟᱹ ᱥᱚᱲᱚᱠ ᱫᱷᱟᱨᱮ ᱨᱮ᱾ ᱟᱨ ᱱᱤᱛᱚᱝ ᱫᱚ ᱛᱟᱵᱚ 4ᱴᱟ ᱥᱟᱰᱮ ᱠᱟᱱᱟ᱾ ᱮᱱᱟᱝ ᱵᱷᱤᱰᱤᱭᱳ ᱫᱚ ᱛᱟᱦᱮᱱ ᱵᱚᱱᱫ ᱞᱮᱱᱟ᱾ ᱮᱱᱟᱝ ᱡᱟᱦᱟᱸ ᱥᱟᱠᱟᱢ ᱦᱮᱡ ᱞᱮ ᱪᱟᱞᱟᱣ ᱞᱮᱱᱟ, ᱚᱱᱟ ᱫᱚ ᱢᱤᱫ ᱫᱷᱟᱣ ᱞᱮ ᱤᱫᱤ ᱦᱚᱴᱚ ᱠᱟᱫᱟ ᱚᱲᱟᱜ᱾ ᱛᱟᱨᱯᱚᱨᱮ ᱫᱟᱠᱟ ᱞᱮ ᱡᱚᱢ ᱠᱮᱜᱼᱟ, ᱚᱱᱟ ᱯᱚᱨᱮ ᱦᱟᱱᱟ ᱵᱩᱨᱩ ᱞᱮ ᱪᱟᱞᱟᱣ ᱞᱮᱱᱟ᱾ ᱚᱱᱛᱮ ᱫᱚ ᱵᱷᱤᱰᱤᱭᱳ ᱵᱟᱹᱧ ᱵᱮᱱᱟᱣ ᱞᱮᱜᱼᱟ, ᱵᱚᱛᱚᱨ ᱜᱮ ᱵᱩᱡᱷᱟᱹᱜ ᱠᱟᱱ ᱛᱟᱦᱮᱱ᱾ ᱵᱚᱛᱚᱨ ᱵᱚᱛᱚᱨ ᱞᱚᱜᱚᱱ ᱞᱚᱜᱚᱱ ᱦᱮᱡ ᱵᱟᱲᱟ ᱠᱮᱜᱼᱟ ᱞᱮ, ᱢᱟᱨᱟᱝ ᱦᱚᱲ ᱵᱚᱛᱚᱨ ᱛᱮ᱾ ᱟᱨᱦᱚᱸ ᱱᱤᱛᱚᱝ ᱫᱚ ᱦᱟᱯᱮ ᱱᱚᱛᱮ ᱦᱤᱡᱩᱜ ᱢᱮ᱾ 4ᱴᱟ ᱥᱟᱰᱮ ᱠᱟᱱᱟ ᱟᱨ ᱵᱟᱹᱵᱩ ᱦᱚᱸ ᱱᱤᱛᱚᱝ ᱫᱚᱞᱮ ᱤᱫᱤ ᱛᱚᱨᱟᱭᱮ ᱠᱟᱱᱟ᱾ ᱟᱨ ᱱᱤᱛᱚᱝ ᱫᱚ ᱫᱟᱹᱛᱟᱹᱱᱤ ᱠᱚᱞᱮ ᱯᱮᱴᱮᱡ ᱧᱚᱜᱟ ᱟᱨ ᱥᱩᱨ ᱵᱩᱨᱩ ᱞᱮ ᱦᱤᱡᱩᱜ ᱠᱟᱱᱟ ᱱᱤᱛᱚᱝ ᱫᱚ᱾ ᱱᱚᱣᱟ ᱵᱩᱨᱩ ᱜᱮ, ᱮᱱᱟᱝ ᱥᱮᱫ ᱵᱩᱨᱩ ᱜᱮ᱾ ᱛᱚᱨᱟᱭ ᱛᱮᱠᱚ ᱢᱟᱲᱟᱝ ᱠᱟᱱᱟ ᱠᱚ᱾ ᱟᱨ ᱛᱤᱱᱟᱹᱜ ᱜᱟᱱ ᱱᱟᱦᱟᱜ ᱞᱮ ᱦᱮᱡ ᱟᱠᱟᱫᱼᱟ, ᱫᱷᱤᱱᱟᱹᱝ ᱱᱟᱦᱟᱜ ᱤᱧ ᱫᱮᱠᱷᱟᱣ ᱟᱯᱮᱭᱟ᱾ ᱱᱩᱭ ᱥᱟᱞᱟᱜ ᱱᱟᱦᱟᱜ ᱞᱤᱧ ᱦᱮᱡ ᱞᱟᱹᱜᱤᱫ ᱱᱟᱦᱟᱜ᱾ ᱜᱩᱰᱩ, ᱜᱩᱰᱩ, ᱜᱩᱰᱩ ᱫᱚ᱾ ᱵᱚᱨᱟ, ᱵᱷᱤᱱᱴᱤ ᱫᱚ ᱵᱟᱝᱟ, ᱵᱩᱰᱷᱤᱭᱟᱹ, ᱦᱚᱲᱚ ᱦᱚᱲᱚ ᱵᱚᱨᱟ ᱞᱮ ᱥᱟᱵ ᱡᱚᱝ ᱠᱟᱱᱟ᱾ ᱱᱚᱛᱮ ᱫᱚ ᱵᱚ ᱵᱚᱞᱚ ᱞᱮᱱ ᱫᱚ᱾ ᱚᱸᱰᱮ ᱧᱮᱞ ᱧᱟᱢ ᱜᱚᱫ ᱟᱠᱟᱫᱼᱟ ᱵᱟᱨᱭᱟ ᱥᱟᱠᱟᱢ᱾ ᱵᱷᱤᱰᱤᱭᱳ ᱵᱟᱭ ᱧᱮᱞ ᱧᱟᱢᱚᱜ ᱠᱟᱱᱟ ᱢᱮᱫᱦᱟ᱾ ᱫᱮᱞᱟ ᱵᱟ᱾ ᱟᱢ ᱥᱟᱞᱟᱜ ᱪᱮ ᱥᱟᱠᱟᱢ ᱦᱮᱡ᱾ ᱛᱮᱦᱮᱧ ᱫᱚ ᱯᱷᱟᱥᱴ ᱴᱟᱭᱤᱢ ᱟᱹᱰᱤ ᱜᱟᱱ ᱫᱟᱬᱟ ᱦᱩᱭᱱᱟ ᱵᱩᱨᱩ᱾ ᱢᱟᱱᱮ ᱵᱟᱯᱞᱟ ᱠᱟᱛᱮᱱ ᱚᱱᱟ ᱵᱩᱨᱩ ᱠᱚ ᱵᱟᱹᱧ ᱪᱟᱞᱟᱣ ᱞᱮᱱᱟ ᱥᱟᱠᱟᱢ ᱦᱮᱡ, ᱚᱱᱟ ᱠᱚ ᱪᱟᱞᱟᱣ ᱮᱱᱟ ᱱᱤᱭᱟᱹ ᱫᱷᱟᱣ ᱫᱚ᱾ ᱢᱟᱱᱮ ᱛᱮᱦᱮᱧ ᱫᱚ᱾ ᱟᱨ ᱛᱮᱦᱮᱧ ᱫᱚ ᱜᱚᱴᱟ ᱥᱤᱧ ᱫᱷᱟᱨᱟ ᱜᱮ ᱥᱟᱠᱟᱢ ᱦᱮᱡ ᱟᱠᱟᱫ ᱞᱮ, ᱞᱟᱸᱜᱟ ᱜᱮ ᱵᱩᱡᱷᱟᱹᱜ ᱠᱟᱱᱟ᱾ ᱟᱨ ᱦᱟᱸᱰᱮ ᱵᱷᱟᱸᱰᱟᱱᱚᱜ ᱞᱟᱹᱜᱤᱫ ᱠᱚ ᱥᱮ ᱦᱟᱸᱰᱮ ᱨᱮ, ᱢᱟᱱᱮ ᱡᱟᱱᱟᱢ ᱚᱲᱟᱜ ᱨᱮ, ᱚᱱᱟ ᱵᱟᱠᱷᱨᱟ ᱠᱚ ᱱᱟᱥᱮᱱᱟᱜ ᱤᱧ ᱦᱮᱡ ᱧᱚᱜ ᱟᱠᱚ ᱠᱟᱱᱟ᱾ ᱢᱤᱛᱟᱹᱧ ᱠᱟᱱᱟ ᱠᱚ, ᱚᱱᱟ ᱠᱷᱟᱹᱛᱤᱨ ᱵᱩᱨᱩ ᱫᱤᱥᱚᱢ ᱨᱮᱞᱮ ᱡᱟᱶᱟᱭ ᱟᱠᱟᱫ ᱢᱮᱭᱟ ᱟᱨ ᱤᱱᱟᱹᱜ ᱦᱚᱸ ᱵᱟᱝ ᱦᱮᱡ ᱟᱞᱮᱭᱟ᱾ ᱛᱚ ᱦᱮᱡ ᱧᱚᱜ ᱟᱠᱚ ᱠᱟᱹᱱᱟᱹᱧ ᱠᱟᱹᱡ ᱠᱟᱹᱡ ᱠᱚᱢ ᱫᱷᱟᱨᱟ᱾ ᱡᱟᱦᱮᱨ ᱠᱚ ᱵᱚᱞᱚᱭᱮᱱᱟ ᱛᱟᱞᱮ᱾ ᱱᱚᱛᱮ ᱨᱮ ᱢᱤᱫ ᱦᱚᱲ, ᱱᱚᱛᱮ ᱨᱮ ᱵᱟᱨ ᱦᱚᱲ, ᱟᱨ ᱟᱭᱳ ᱫᱚ ᱟᱹᱣᱨᱤ ᱧᱟᱢᱟᱭ ᱦᱚᱨ᱾ ᱟᱫᱚ ᱱᱚᱣᱟ ᱵᱤᱨ ᱨᱮᱫᱚ ᱱᱟᱦᱟᱜ ᱵᱟᱞᱮ ᱦᱮᱡᱟ, ᱟᱫᱚ ᱦᱚᱨ ᱥᱩᱨ ᱠᱚᱨᱮᱱᱟᱜ ᱡᱟᱦᱟᱸ ᱠᱚᱞᱮ ᱧᱮᱞ ᱧᱟᱢᱮᱜᱼᱟ, ᱢᱚᱱᱮ ᱵᱟᱭ ᱥᱟᱢᱵᱲᱟᱜ ᱠᱟᱱᱟ, ᱚᱱᱟ ᱠᱚᱞᱮ ᱦᱮᱡ ᱧᱚᱜᱮᱜᱼᱟ᱾ ᱟᱨ ᱱᱤᱛᱚᱝ ᱫᱚ ᱱᱟᱦᱟᱜ ᱡᱷᱩᱱᱠᱟᱹ ᱵᱤᱨ ᱞᱮ ᱪᱟᱞᱟᱜᱼᱟ᱾ ᱡᱷᱩᱱᱠᱟᱹ ᱵᱤᱨ᱾ ᱟᱭᱳ ᱦᱚᱸᱭ ᱧᱟᱢ ᱜᱚᱫ ᱠᱮᱜᱼᱟ᱾ ᱚᱱᱟ ᱠᱚᱨᱮ ᱦᱚᱨ ᱥᱟᱭᱤᱰ ᱨᱮ᱾ ᱦᱮᱸ? ᱢᱟ, ᱠᱚᱭᱚᱜ ᱵᱟᱲᱟᱭᱮᱫ ᱟᱢ᱾ ᱯᱟᱭᱟ ᱜᱟᱡᱟᱲ ᱜᱮᱭᱟ ᱯᱩᱨᱟᱹ, ᱚᱱᱟᱛᱮ ᱦᱟᱹᱛᱤ ᱠᱚ ᱵᱟᱠᱚ ᱫᱷᱚᱨᱟᱜ ᱠᱟᱱᱟ᱾ ᱟᱫᱚ ᱱᱚᱛᱮ ᱨᱮᱫᱚ ᱵᱟᱠᱚ ᱛᱟᱦᱮᱱᱟ, ᱱᱚᱣᱟ ᱫᱚ ᱦᱟᱹᱛᱤ ᱡᱚᱱ ᱫᱚ ᱵᱟᱝ ᱠᱟᱱᱟ᱾ ᱥᱚᱨᱜᱚᱰᱟ ᱯᱟᱨᱚᱢ ᱟᱛᱮᱱ ᱢᱤᱫᱴᱟᱝ ᱡᱷᱩᱱᱠᱟᱹ ᱧᱟᱢᱚᱜᱼᱟ, ᱚᱱᱟ ᱡᱷᱩᱱᱠᱟᱹ ᱵᱤᱨ ᱢᱮᱱᱟᱜᱼᱟ, ᱱᱚᱝᱠᱟ ᱜᱮ ᱥᱟᱨᱡᱚᱢ ᱵᱤᱨ, ᱚᱸᱰᱮ ᱱᱟᱦᱟᱜ ᱞᱮ ᱪᱟᱞᱟᱜᱼᱟ᱾ ᱛᱚ ᱵᱟᱹᱵᱩ ᱟᱡ ᱵᱟᱵᱟ ᱜᱟᱹᱰᱤ ᱟᱹᱜᱩᱭᱮᱫᱼᱟᱭ ᱱᱟᱦᱟᱜ, ᱜᱟᱹᱰᱤ ᱛᱮ ᱤᱫᱤ ᱦᱚᱴᱚ ᱜᱚᱫ ᱠᱟᱞᱮᱭᱟᱭ᱾ ᱟᱨ ᱪᱟᱸᱫᱚ ᱫᱚ ᱚᱱᱮ ᱚᱸᱰᱮ ᱢᱮᱱᱟᱭᱟ, ᱞᱚᱜᱚᱱ ᱫᱷᱟᱨᱟ ᱦᱮᱡ ᱵᱟᱲᱟ ᱠᱟᱛᱮᱱ ᱩᱴᱷᱟᱹᱣ ᱦᱤᱡᱩᱜ ᱟᱞᱮ᱾ ᱮᱱᱟᱝ ᱫᱚ ᱦᱟᱱᱟ ᱵᱩᱨᱩ ᱞᱮ ᱪᱟᱞᱟᱜᱼᱟ, ᱦᱟᱱᱟ ᱵᱩᱨᱩ᱾ ᱥᱮ ᱵᱟᱭ ᱫᱷᱚᱨᱟᱜ ᱠᱟᱱᱟ ᱚᱱᱟ ᱵᱩᱨᱩ᱾ ᱛᱟᱵᱚᱱ ᱦᱟᱸᱜ ᱫᱚᱥᱟᱨ ᱫᱤᱱ ᱠᱟᱱᱟ, ᱢᱟᱱᱮ ᱵᱷᱤᱰᱤᱭᱳ ᱫᱚ ᱱᱟᱦᱟᱜ ᱵᱟᱨ ᱥᱤᱧ ᱨᱮ ᱯᱩᱨᱟᱹᱜᱼᱟ᱾ ᱛᱮᱦᱮᱧ ᱫᱚ ᱱᱟᱦᱟᱜ ᱠᱚ ᱨᱩᱣᱟᱹᱲ ᱞᱟᱹᱜᱤᱫ, ᱟᱫᱚ ᱛᱤᱨᱤᱞ ᱠᱚ ᱤᱫᱤ ᱛᱟᱨᱟᱭᱮᱜᱼᱟ᱾ ᱦᱤᱞᱤ ᱛᱟᱵᱚᱭ ᱠᱷᱟᱵᱚᱲᱮᱜᱼᱟ ᱛᱤᱨᱤᱞ᱾ ᱥᱟᱠᱟᱢ ᱥᱟᱜᱮᱱ ᱟᱠᱟᱱᱟ ᱥᱮ ᱛᱤᱨᱤᱞ ᱡᱚ ᱵᱟᱭ ᱫᱷᱚᱨᱟᱜ ᱠᱟᱱᱟ᱾ ᱦᱟᱱᱮ, ᱦᱟᱱᱮ᱾ ᱰᱮᱨᱟ ᱢᱤᱫᱴᱤᱧ ᱤᱫᱤᱭᱟ, ᱦᱳᱭ᱾ ᱵᱤᱞᱤ ᱟᱠᱟᱱᱟ ᱠᱚ, ᱫᱮᱠᱷᱟ ᱠᱚᱢ ᱠᱩᱨᱤᱡ᱾ ᱱᱚᱜᱼᱚᱭ ᱯᱚᱥᱟᱜ ᱠᱟᱱᱟ᱾ ᱱᱩᱭ ᱫᱚ ᱛᱟᱵᱚᱱ ᱦᱟᱸᱜ ᱦᱤᱞᱤ ᱠᱟᱱᱟᱭ᱾ ᱟᱨ ᱱᱩᱭ ᱫᱚ ᱫᱟᱹᱭ᱾ ᱦᱳᱭ, ᱡᱚᱦᱟᱨ ᱜᱮ᱾ ᱚᱱᱛᱮ ᱨᱮᱫᱚ ᱢᱟᱢᱟ ᱟᱭᱳ ᱛᱤᱸᱜᱩ ᱟᱠᱟᱱᱟ᱾ ᱛᱤᱨᱤᱞ ᱠᱚᱞᱮ ᱤᱫᱤᱭᱮᱫᱼᱟ᱾ ᱩᱱᱠᱤᱱ ᱫᱚ ᱵᱚᱠᱚᱧ ᱠᱩᱲᱤ ᱛᱟᱹᱠᱤᱱ ᱠᱟᱱᱟ ᱠᱤᱱ᱾ ᱚᱱᱛᱮ ᱫᱚ ᱵᱟᱹᱧ ᱤᱫᱤᱭᱮᱫᱼᱟ ᱤᱧ ᱫᱚ᱾ ᱵᱤᱞᱤ ᱧᱚᱜ ᱟᱠᱟᱱᱟ ᱠᱚ ᱪᱮ ᱤᱱᱠᱟᱹ ᱫᱚ? ᱱᱤᱛᱚᱝ ᱫᱚ ᱴᱟᱺᱰᱤ ᱫᱤᱥᱚᱢ ᱯᱮᱲᱟ ᱛᱟᱞᱮ ᱦᱟᱹᱛᱤ ᱵᱟᱠᱚ ᱧᱮᱞ ᱟᱠᱟᱫᱼᱟ, ᱧᱮᱧᱮᱞ ᱞᱮ ᱟᱹᱜᱩ ᱟᱠᱟᱫ ᱠᱚᱣᱟ ᱯᱟᱲ ᱛᱮ᱾ ᱚᱸᱰᱮ ᱯᱚᱠᱟ ᱚᱴᱚ ᱟᱠᱟᱫᱼᱟᱭ᱾ ᱵᱟᱦᱟ ᱫᱟᱨᱮᱢ ᱤᱭᱟᱹ ᱞᱮᱫ ᱫᱚ, ᱨᱚᱦᱚᱭ ᱞᱮᱫ ᱫᱚ᱾ ᱚᱱᱮ ᱜᱚᱡ ᱪᱟᱵᱟᱭᱮᱱᱟ᱾ ᱫᱟᱜ ᱵᱟᱢ ᱫᱩᱞ ᱞᱮᱫᱼᱟ? ᱫᱟᱜ ᱩᱱᱟᱹᱜ ᱥᱤᱛᱩᱝ ᱨᱮ᱾ ᱪᱮᱫ ᱵᱟᱦᱟ ᱠᱚᱪᱚ? ᱩᱱᱤ ᱫᱚ ᱟᱹᱰᱤ ᱪᱮᱦᱨᱟᱭ ᱧᱮᱞᱚᱜᱼᱟ ᱥᱟᱠᱟᱢ ᱛᱮ᱾ ᱦᱳᱭ᱾ ᱤᱭᱟᱹ ᱫᱚ ᱚᱱᱟ ᱥᱟᱠᱟᱢ ᱜᱮ, ᱚᱱᱟ ᱫᱚ ᱥᱟᱠᱟᱢ ᱫᱩ ᱧᱮᱞ ᱟᱹᱜᱩ ᱠᱟᱫᱟ ᱯᱮ? ᱦᱟᱱᱛᱮ ᱨᱮ᱾ ᱦᱟᱹᱛᱤ ᱫᱟᱬᱟᱱ ᱟᱠᱟᱫ ᱫᱚ᱾ ᱚᱱᱟ ᱠᱚᱞᱮ ᱧᱮᱞ ᱟᱹᱜᱩᱭᱟ᱾ ᱦᱳᱭ ᱛᱚ᱾ ᱢᱟ ᱢᱩᱡ ᱟᱲᱟᱜ ᱜᱮᱠᱚ ᱧᱟᱢᱮᱫ ᱱᱩᱠᱩ ᱢᱟ᱾ ᱤᱛᱟᱹᱭᱮᱫ ᱟᱞᱮ ᱯᱮᱨᱟ᱾ ᱤᱛᱟᱹᱭᱮᱫᱼᱟ ᱞᱮ᱾ ᱱᱚᱜᱼᱚᱭ ᱛᱟᱵᱚ ᱨᱮᱰᱤᱭᱮᱱᱟ ᱠᱚ, ᱨᱩᱣᱟᱹᱲ ᱞᱟᱹᱜᱤᱫᱚᱜ ᱠᱚ᱾ ᱵᱚᱨᱟ ᱥᱟᱠᱟᱢ, 1, 2, 3, 4, 5, 6, 7, 8, 9ᱴᱤ ᱵᱚᱨᱟ ᱨᱮ ᱥᱟᱠᱟᱢ᱾ ᱟᱨ ᱫᱟᱹᱛᱟᱹᱱᱤ ᱠᱚ ᱱᱚᱜᱼᱚᱭ᱾ ᱟᱨᱦᱚᱸ ᱟᱫᱷᱟ ᱫᱟᱹᱛᱟᱹᱱᱤ ᱫᱚ ᱵᱚᱨᱟ ᱠᱚᱨᱮ ᱠᱚ ᱥᱟᱢᱵᱟᱣ ᱟᱠᱟᱜᱼᱟ᱾ ᱢᱩᱱᱜᱟᱹ ᱟᱲᱟᱜ ᱠᱚᱠᱚ ᱤᱫᱤ ᱛᱚᱨᱟᱭᱟ᱾ ᱢᱩᱱᱜᱟᱹ ᱟᱲᱟᱜ ᱠᱚ, ᱢᱩᱡ ᱟᱲᱟᱜ ᱠᱚᱠᱚ ᱤᱫᱤ ᱛᱚᱨᱟᱭᱟ᱾ ᱟᱨ ᱢᱩᱡ ᱟᱲᱟᱜ ᱫᱚ ᱚᱠᱟ ᱠᱚᱨᱮ ᱪᱚᱠᱚ ᱥᱟᱢᱵᱟᱣ ᱟᱠᱟᱫ᱾ ᱥᱟᱢᱵᱟᱣ ᱟᱠᱟᱫ ᱞᱮ ᱤᱭᱟᱹ ᱵᱮᱜᱽ ᱠᱚᱨᱮ᱾ ᱢᱤᱢᱤᱫ ᱵᱮᱜᱽ ᱞᱮ ᱥᱤᱫ ᱟᱠᱟᱫᱼᱟ᱾ ᱦᱮᱸ᱾ ᱟᱨ ᱛᱤᱥ ᱯᱮ ᱦᱤᱡᱩᱜᱼᱟ? ᱟᱭᱳ ᱫᱚ ᱦᱟᱱᱮ ᱢᱩᱱᱜᱟᱹ ᱟᱲᱟᱜ ᱠᱚᱭ ᱨᱚᱡᱚ ᱨᱮ ᱱᱟᱦᱟᱜ ᱞᱮ ᱦᱤᱡᱩᱜᱼᱟ᱾ ᱥᱤᱫ ᱧᱚᱜ ᱟᱠᱚ ᱠᱟᱱᱟ᱾ ᱧᱮᱞᱟ ᱱᱚᱰᱮ᱾ ᱥᱚᱢᱟᱡᱽ ᱥᱤᱝᱨᱟᱹᱭ ᱧᱮᱞ᱾ ᱨᱚᱡᱚ ᱨᱮ? ᱵᱟᱞᱮ ᱞᱟᱹᱭ ᱵᱟᱲᱟᱭᱟ ᱥᱚᱢᱟᱡᱽ ᱥᱤᱝᱨᱟᱹᱭᱚᱜ ᱠᱟᱱᱟ ᱢᱮᱱᱛᱮ᱾ ᱧᱮᱞ ᱫᱚᱞᱮ ᱧᱮᱞ ᱟᱠᱟᱫ ᱜᱮᱭᱟ ᱢᱟᱹᱭ, ᱥᱚᱢᱟᱡᱽ ᱥᱤᱝᱨᱟᱹᱭ ᱦᱚᱸ ᱟᱞᱮ ᱥᱮᱫ ᱨᱮᱦᱚᱸ ᱦᱩᱭᱩᱜ ᱜᱮᱭᱟ᱾ ᱫᱩᱨᱢᱟ ᱨᱮᱠᱚ ᱞᱟᱫᱮᱭᱮᱫᱼᱟ ᱱᱤᱛᱚᱝ ᱫᱚ᱾ ᱞᱚᱛᱤᱠᱟ ᱵᱚᱥ᱾ ଯାଇଛି ଗାଧି। ଧର୍ମା ସାଙ୍ଗରେ। ᱫᱟᱹᱛᱟᱹᱱᱤ ᱫᱚ ᱟᱹᱜᱩᱭ ᱯᱮ᱾ ᱦᱮᱸ᱾ ᱦᱳᱭ᱾ ᱫᱮᱡ ᱪᱟᱵᱟᱭᱮᱱᱟ ᱠᱚ ᱛᱚ? ᱪᱟᱞᱟᱣᱮᱱᱟ ᱠᱚ᱾ ᱥᱤᱫᱷᱟ ᱛᱮᱛᱲᱟ ᱵᱚᱦᱚᱲᱫᱟ᱾ ᱟᱨ ᱛᱮᱦᱮᱧ ᱫᱚ ᱱᱟᱜ ᱛᱟᱵᱚᱱ ᱢᱤᱫᱴᱟᱝ ᱫᱚ ᱯᱚᱞᱤᱥ ᱦᱩᱭᱮᱱᱟ᱾ ᱯᱚᱞᱤᱥ ᱠᱟᱛᱮ ᱱᱚᱜᱼᱚᱭ ᱨᱮᱰᱤ ᱟᱠᱟᱱᱟ ᱱᱟᱜ᱾ ᱱᱚᱜᱼᱚ ᱱᱚᱝᱠᱟ ᱰᱤᱡᱟᱭᱤᱱ ᱧᱮᱞᱚᱜ ᱠᱟᱱᱟ᱾ ᱟᱨ ᱪᱮᱫ ᱞᱮᱠᱟ ᱱᱟᱜ ᱧᱮᱞᱚᱜ ᱠᱟᱱᱟ ᱛᱟᱵᱚᱱ, ᱟᱫᱷᱟ ᱦᱟᱛᱮ ᱠᱚᱢᱮᱱᱴ ᱠᱟᱛᱮ ᱞᱟᱹᱭ ᱢᱮ, ᱱᱤᱦᱟᱹᱛᱤ ᱵᱮᱥ ᱥᱮ ᱵᱟᱝ ᱜᱮ᱾ ᱟᱨ ᱯᱷᱟᱥᱴ ᱴᱟᱭᱤᱢ ᱛᱟᱵᱚᱱ ᱥᱴᱤᱞ ᱣᱮᱞᱰᱤᱝ ᱠᱟᱜᱼᱟ ᱞᱤᱧ, ᱛᱚ ᱱᱟᱥᱮᱱᱟᱜ ᱱᱟᱜ ᱯᱟᱞᱮᱱ ᱞᱤᱧ ᱵᱷᱩᱞ ᱟᱠᱟᱫ ᱜᱮᱭᱟ, ᱩᱱᱟᱹᱜ ᱯᱷᱤᱱᱤᱥᱤᱝ ᱵᱟᱭ ᱦᱩᱭ ᱫᱟᱲᱮᱭᱟᱜᱼᱟ᱾ ᱚᱱᱟ ᱠᱷᱚᱸᱡᱟ ᱠᱚᱨᱮ ᱱᱟᱥᱮ ᱱᱟᱥᱮ ᱴᱷᱤᱠᱟᱹᱜ ᱠᱟᱱ ᱜᱮᱭᱟ ᱱᱟᱜ᱾ ᱟᱨ ᱢᱤᱫᱴᱟᱝ ᱜᱨᱟᱭᱱᱰᱤᱝ ᱛᱟᱵᱚᱱ, ᱱᱚᱣᱟ ᱜᱨᱟᱭᱱᱰᱤᱝ ᱜᱨᱟᱭᱱᱰᱤᱝ ᱛᱮ ᱢᱟᱱᱮ ᱯᱚᱞᱤᱥ ᱯᱚᱞᱤᱥ ᱛᱤᱧ ᱞᱟᱸᱜᱟᱭ ᱛᱮ ᱱᱤᱛᱚᱜ ᱫᱚ ᱵᱟᱹᱵᱩᱣᱟᱜ ᱡᱟᱭᱜᱟ ᱜᱚᱞ ᱪᱷᱩᱴᱟᱹᱣ ᱟᱠᱟᱱᱟ, ᱯᱚᱨᱮ ᱟᱠᱟᱫ ᱞᱤᱧᱟ ᱛᱟᱵᱚᱱ᱾ ᱱᱚᱝᱠᱟ ᱧᱮᱞᱚᱜ ᱠᱟᱱᱟ᱾ ᱧᱮᱞᱮᱭᱟ ᱵᱚ ᱪᱮᱫ ᱞᱮᱠᱟ ᱜᱨᱟᱭᱱᱰᱤᱝ ᱮᱜᱼᱟ ᱪᱮ ᱯᱚᱞᱤᱥ ᱮᱜᱼᱟᱭ᱾ ᱱᱚᱜᱼᱚᱭ ᱱᱟ ᱛᱟᱭ ᱟᱨ ᱢᱤᱫᱴᱟᱝ ᱱᱚᱣᱟ ᱨᱮᱭᱟᱜ ᱟᱫᱷᱟ ᱛᱟᱭ᱾ ᱱᱚᱣᱟ ᱠᱚ ᱛᱟᱵᱚᱱ ᱯᱚᱞᱤᱥ ᱤᱧ ᱜᱚᱫ ᱟᱠᱟᱫᱼᱟ, ᱫᱚᱦᱲᱟ ᱟᱨ ᱫᱚᱦᱲᱟ ᱯᱚᱞᱤᱥ ᱦᱩᱭᱩᱜᱼᱟ ᱱᱚᱣᱟ ᱠᱚᱨᱮ ᱫᱚ᱾ ᱟᱨ ᱠᱷᱚᱸᱡᱟ ᱠᱷᱚᱸᱡᱟ ᱱᱟᱜ ᱛᱟᱵᱚᱱ ᱜᱨᱟᱭᱱᱰᱤᱝ ᱦᱚᱪᱚᱭ ᱠᱟᱱᱟ᱾ ᱯᱞᱮᱱ ᱜᱚᱫ ᱟᱠᱟᱫᱼᱟᱭ, ᱯᱞᱮᱱ ᱫᱚ᱾ ᱱᱤᱛᱚᱜ ᱫᱚ ᱮᱢᱟᱜ ᱠᱟᱱᱟ 6, 6᱾ ᱱᱤᱱᱟᱹᱜ ᱜᱮ ᱪᱟᱵᱟᱭᱟᱢ? ᱱᱩᱠᱤᱱ ᱵᱟᱹᱜᱤᱭᱟᱫ ᱠᱤᱱ ᱫᱚ᱾ ᱱᱩᱠᱤᱱ᱾ ᱦᱳᱭ᱾ ᱤᱧ ᱫᱚ ᱛᱟᱵᱚᱧ ᱞᱟᱸᱜᱟᱭᱮᱱᱟ ᱜᱨᱟᱭᱱᱰᱤᱝ ᱜᱨᱟᱭᱱᱰᱤᱝ ᱛᱮ᱾ ᱟᱨ ᱵᱟᱹᱵᱩ ᱟᱡ ᱵᱟᱵᱟᱭ ᱜᱨᱟᱭᱱᱰᱤᱝ ᱮᱫ ᱛᱟᱦᱮᱱ, ᱩᱱᱤ ᱦᱚᱸ ᱥᱟᱰᱟᱝ ᱡᱚᱝᱟᱱᱟ, ᱞᱟᱸᱜᱟᱭᱮᱱᱟᱭ᱾ ᱧᱮᱞ ᱯᱮ ᱚᱵᱚᱥᱛᱟ ᱠᱷᱟᱨᱟᱯ᱾ ᱪᱮᱫ ᱜᱚ ᱱᱚᱣᱟ ᱫᱚ ᱛᱟᱢ, ᱦᱮᱸ? ᱞᱚᱜᱚᱱ ᱞᱚᱜᱚᱱ ᱠᱟᱹᱢᱤ ᱵᱟᱲᱟ ᱠᱟᱛᱮᱱ ᱵᱷᱟᱜᱟᱜ ᱧᱚᱜ ᱫᱚ ᱵᱟᱝ, ᱜᱚᱴᱟ ᱧᱤᱫᱟᱹ ᱵᱟᱡᱮ᱾ ᱚᱲᱟᱜ ᱨᱮᱭᱟᱜ ᱡᱤᱱᱤᱥ ᱫᱚ ᱛᱚ ᱪᱮᱫ? ᱜᱟᱯᱟ ᱯᱚᱨᱮ ᱞᱟᱜᱟᱣ ᱟᱵᱚ᱾ ᱦᱳᱭ᱾ ᱟᱫᱚ ᱪᱮᱫ ᱮᱢ ᱜᱤᱛᱤᱡ ᱵᱟᱲᱟᱭ ᱠᱟᱱᱟ? ᱦᱳᱭ ᱛᱚ, ᱟᱢ ᱠᱚᱨᱟᱣ ᱢᱮ᱾ ᱞᱟᱸᱜᱟᱜ ᱠᱟᱱᱟ᱾ ᱟᱢ ᱵᱮᱨᱮᱫ ᱢᱮ᱾ ᱫᱟᱜ᱾ ᱫᱟᱜ᱾ ᱫᱩ ᱵᱟ, ᱫᱟᱜ ᱟᱹᱜᱩᱣᱟᱭ ᱢᱮ, ᱫᱩ᱾ ᱫᱩ ᱵᱟ᱾ ᱫᱩ, ᱫᱟᱜ ᱟᱹᱜᱩᱣᱟᱭ ᱢᱮ, ᱫᱩ᱾ ᱫᱟᱜ᱾ ᱵᱷᱟᱜᱽ, ᱢᱮᱛᱟᱭ ᱢᱮ᱾ ᱯᱚᱞᱟ᱾ ᱡᱟ, ᱡᱟ᱾ ଶୀଘ୍ର କାମ କର, ମେᱛᱟᱭ᱾ କାମ କର। ଜଲଦି। ଶୀଘ୍ର। ଖାଲି ᱯᱷᱳᱱ, ᱠᱷᱟᱹᱞᱤ ᱯᱷᱳᱱ᱾ ᱚᱠᱚᱭ ᱥᱟᱞᱟᱜ ᱮᱢ ᱠᱟᱛᱷᱟᱜ ᱠᱟᱱᱟ ᱢᱮᱛᱟᱭ ᱢᱮ᱾ ᱦᱮᱸ? ᱟᱭᱳ? ᱟᱭᱳ ᱥᱟᱜ? ᱢᱟᱨᱮ ᱟᱭᱳ? ᱞᱚᱜᱚᱱ ᱜᱚ, ᱠᱷᱟᱹᱞᱤ ᱱᱮᱜᱼᱮ ᱱᱚᱰᱮ ᱛᱟᱵᱚ ᱵᱟᱭ ᱦᱩᱭ ᱟᱠᱟᱱᱟ, ᱡᱟᱦᱟᱸ ᱠᱚᱨᱮ ᱯᱚᱞᱤᱥ ᱟᱠᱟᱱᱟ ᱱᱟᱦᱟᱜ, ᱚᱱᱟ ᱠᱚᱨᱮ᱾ ᱟᱨ ᱦᱟᱱᱛᱮ ᱫᱚᱭ ᱠᱚᱢᱯᱞᱤᱴ ᱠᱮᱜᱼᱟ᱾ ᱦᱮᱸ? ᱮᱴᱟᱜ ᱞᱮᱠᱟ ᱞᱟᱝ ᱯᱚᱞᱤᱥ ᱠᱮᱜᱼᱟ, ᱚᱱᱟᱛᱮ ᱞᱟᱜᱮ ᱵᱟᱭ ᱪᱷᱟᱲᱟᱜ ᱠᱟᱱᱟ᱾ ᱮᱴᱟᱜ ᱞᱮᱠᱟ ᱞᱟᱝ ᱯᱚᱞᱤᱥ ᱠᱮᱜᱼᱟ᱾ ᱱᱚᱣᱟ ᱫᱚ ᱟᱢᱟᱜ ᱫᱚᱠᱟᱱ ᱨᱮ ᱯᱷᱟᱥᱴ ᱯᱨᱟᱭᱤᱡᱽ ᱥᱴᱤᱞ ᱳᱞᱰᱤᱝᱚᱜ ᱠᱟᱱᱟ᱾ ᱚᱱᱟ ᱛᱮᱜᱮ ᱛᱚ ᱱᱚᱝᱠᱟ ᱜᱷᱟᱹᱲᱤᱠᱚᱜ ᱠᱟᱱᱟ᱾ ᱛᱚᱵᱮ᱾ ᱱᱚᱣᱟ ᱫᱚ ᱱᱚᱰᱮ ᱜᱮᱞᱟᱝ ᱜᱷᱟᱥᱟᱣᱟ᱾ ᱦᱮᱸ ᱢᱟ, ᱵᱷᱟᱥᱚᱱ ᱟᱞᱚᱢ ᱵᱷᱟᱥᱚᱱᱟ, ᱞᱚᱜᱚᱱ ᱠᱟᱹᱢᱤ ᱪᱟᱵᱟ ᱜᱚᱫ ᱢᱮ᱾ ᱪᱮᱫ ᱞᱮᱠᱟ ᱦᱩᱱᱟᱹᱝ, ᱦᱮᱸ? ᱱᱚᱛᱮ᱾ ᱛᱮᱦᱮᱧᱟᱜ ᱵᱞᱚᱜ ᱟᱨ ᱦᱚᱞᱟᱱᱟᱜ ᱵᱞᱚᱜ ᱫᱚ ᱛᱟᱵᱚ ᱥᱚᱲᱮᱭᱮᱱᱟ, ᱢᱤᱫ ᱴᱷᱮᱱ ᱮᱱᱟ, ᱵᱟᱨᱥᱤᱧ ᱛᱮ ᱢᱤᱫᱴᱟᱝ ᱵᱞᱚᱜ ᱵᱮᱱᱟᱣ ᱮᱱᱟ ᱛᱟᱵᱚ᱾ ᱟᱨ ᱚᱠᱟ ᱛᱮᱦᱚᱸ ᱪᱟᱞᱟᱣ ᱵᱟᱝ ᱦᱩᱭ ᱞᱮᱱᱟ᱾ ᱛᱮᱦᱮᱧ ᱫᱚ ᱱᱚᱜᱼᱚᱭ ᱱᱚᱣᱟ ᱠᱚᱜᱮ ᱠᱟᱹᱢᱤ ᱵᱟᱲᱟ ᱦᱩᱭᱱᱟ᱾ ᱟᱨ ᱥᱤᱛᱩᱝ ᱠᱟᱱᱟ ᱟᱹᱰᱤ ᱡᱳᱨ, ᱡᱟᱹᱯᱤᱫ ᱵᱟᱲᱟ ᱦᱚᱸ ᱦᱩᱭ ᱞᱮᱱᱟ᱾ ᱟᱨ ᱚᱱᱟᱛᱮ ᱱᱟᱦᱟᱜ ᱚᱠᱟ ᱛᱮᱦᱚᱸ ᱵᱟᱞᱮ ᱪᱟᱞᱟᱣ ᱞᱮᱱᱟ ᱛᱮᱦᱮᱧ ᱫᱚ᱾ ᱡᱟᱦᱟᱸ ᱛᱤᱱᱟᱹᱜ ᱥᱟᱠᱟᱢ ᱦᱮᱡ ᱠᱚᱞᱮ ᱪᱟᱞᱟᱣ ᱞᱮᱱᱟ, ᱚᱱᱟ ᱠᱚᱫᱚ ᱤᱫᱤ ᱪᱟᱵᱟ ᱠᱮᱜᱼᱟ ᱠᱚ᱾ ᱯᱷᱟᱭᱱᱟᱞᱤ ᱚᱲᱟᱜ ᱛᱮᱠᱚ ᱥᱮᱴᱮᱨᱮᱱ᱾ ᱱᱩᱠᱩ ᱫᱚ ᱢᱟᱢᱚ ᱚᱲᱟᱜ ᱨᱮᱱ ᱠᱟᱱᱟ ᱠᱚ᱾ ᱢᱟᱢᱚ ᱚᱲᱟᱜ ᱫᱚ ᱱᱟᱦᱟᱜ ᱜᱚᱰᱟᱢᱟᱨᱟ, ᱠᱩᱞᱟᱹᱭᱵᱤᱨᱟᱹ ᱜᱚᱰᱟᱢᱟᱨᱟ, ᱡᱟᱢᱫᱟ ᱵᱞᱚᱠ᱾ ᱛᱚ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫᱟᱵᱚ᱾ ᱧᱟᱯᱟᱢ ᱟᱵᱚ ᱱᱮᱠᱥᱴ ᱵᱞᱚᱜ ᱨᱮ᱾ ᱥᱟᱱᱟᱢ ᱠᱚ ᱤᱧ ᱯᱟᱦᱴᱟ ᱥᱮᱫ ᱠᱷᱚᱱ ᱡᱚᱦᱟᱨ ᱜᱮ, ᱴᱟᱴᱟ, ᱵᱟᱭ ᱵᱟᱭ᱾ ᱮᱵᱟᱨ ᱵᱟᱭ ᱵᱟᱭ ᱜᱚᱫ ᱟᱠᱚ ᱢᱮ᱾ ᱵᱟᱭ ᱵᱟᱭ᱾ ᱳᱠᱮ, ᱠᱚᱭᱚᱜ ᱜᱚᱫ ᱟᱠᱚ ᱢᱮ, ᱠᱚᱭᱚᱜ᱾ ᱢᱚᱭ ᱢᱚᱭ᱾